ᱥᱟᱱᱟᱢ ᱠᱚ ᱡᱚᱦᱟᱨ ᱜᱮ ᱛᱟᱵᱚᱱ, ᱟᱨ ᱱᱚᱣᱟ ᱦᱤᱸᱫᱽᱨᱟᱭ ᱥᱚᱨᱮᱱ ᱚᱯᱷᱤᱥᱤᱭᱟᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱡᱟᱣ ᱞᱮᱠᱟ ᱜᱮ ᱦᱟᱸᱜ ᱛᱮᱦᱮᱧ ᱦᱚᱸ ᱢᱤᱫ ᱨᱟᱹᱥᱠᱟᱹ ᱵᱷᱤᱰᱤᱭᱳ ᱟᱹᱜᱩ ᱠᱟᱛᱮ ᱦᱚᱸ ᱵᱚᱱ ᱥᱮᱴᱮᱨ ᱦᱤᱡᱩᱜ ᱠᱟᱱᱟ᱾ ᱟᱨ ᱱᱚᱣᱟ ᱪᱮᱱᱮᱞ ᱨᱮ ᱛᱟᱵᱚᱱ ᱡᱟᱦᱟᱸᱭ ᱠᱚᱵᱚᱱ ᱱᱟᱣᱟ ᱜᱮᱭᱟ, ᱥᱟᱵᱥᱠᱨᱟᱭᱤᱵ ᱫᱚᱦᱚ ᱠᱟᱜ ᱢᱟ, ᱟᱨ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ ᱛᱟᱵᱚᱱ᱾ ᱟᱨ ᱟᱵᱚ ᱫᱚ ᱦᱟᱸᱜ ᱱᱤᱛᱚᱜ ᱢᱮᱱᱟᱜ ᱟᱠᱟᱫ ᱵᱚᱱᱟ ᱛᱤᱨᱤᱝ ᱵᱞᱚᱠ ᱨᱮᱜᱮ ᱯᱟᱲᱟᱣᱟ, ᱱᱚᱣᱟ ᱫᱚ ᱦᱟᱸᱜ ᱥᱤᱫᱟᱹᱰᱤ ᱟᱹᱛᱩ ᱠᱚ ᱢᱮᱛᱟᱜ ᱠᱟᱱᱟ᱾ ᱟᱨ ᱱᱚᱣᱟ ᱫᱚ ᱦᱟᱸᱜ ᱱᱚᱛᱮ ᱢᱩᱰᱩ ᱥᱩᱨ ᱦᱚᱸ ᱯᱟᱲᱟᱣᱟ, ᱱᱚᱛᱮ ᱯᱟᱹᱰᱩᱯᱟᱹᱱᱤ ᱦᱚᱸ ᱥᱩᱨ ᱯᱟᱲᱟᱣᱟ, ᱚᱱᱟ ᱛᱟᱞᱟᱢᱟᱞᱟ ᱨᱮ ᱟᱹᱛᱩ ᱠᱟᱱᱟ ᱛᱟᱵᱚᱱ᱾ ᱟᱨ ᱱᱚᱰᱮ ᱦᱚᱸ ᱟᱹᱰᱤ ᱨᱟᱹᱥᱠᱟᱹ ᱨᱚᱢᱚᱡᱽ ᱜᱮ ᱮᱱᱮᱡ ᱥᱮᱨᱮᱧ ᱠᱚ ᱦᱩᱭᱩᱜ ᱠᱟᱱᱟ᱾ ᱟᱨ ᱱᱚᱰᱮ ᱦᱚᱸ ᱦᱟᱸᱜ ᱟᱭᱢᱟ ᱟᱹᱛᱩ ᱠᱷᱚᱱᱟᱜ ᱵᱩᱰᱷᱤ ᱜᱟᱹᱲᱤ ᱯᱟᱹᱴᱤ ᱠᱚ ᱥᱮᱴᱮᱨ ᱟᱠᱟᱱᱟ ᱛᱟᱵᱚᱱ ᱦᱟᱸᱜ᱾ ᱟᱨ ᱱᱚᱛᱮ ᱨᱮ ᱦᱟᱸᱜ ᱨᱩ ᱟᱸᱡᱚᱢᱚᱜ ᱠᱟᱱ ᱜᱮᱭᱟ᱾ ᱟᱫᱚ ᱚᱱᱟ ᱮᱱᱮᱡ ᱟᱠᱷᱲᱟ ᱥᱮᱫ ᱤᱫᱤ ᱯᱮ ᱧᱮᱞ ᱯᱮ, ᱱᱚᱛᱮ ᱨᱮ ᱦᱟᱸᱜ ᱵᱟᱨᱭᱟ ᱯᱟᱹᱴᱤ ᱱᱚᱰᱮ ᱫᱚ ᱦᱟᱸᱜ ᱢᱮᱱᱟᱜ ᱟᱠᱟᱫ ᱠᱚ ᱛᱟᱵᱚᱱ᱾ ᱟᱨ ᱚᱠᱟ ᱚᱠᱟ ᱨᱮ ᱠᱟᱱᱟ ᱠᱚ ᱦᱟᱸᱜ ᱩᱱᱠᱩ ᱵᱟᱲᱟᱭ ᱞᱟᱹᱜᱤᱫ ᱵᱚᱱ ᱪᱮᱥᱴᱟᱭᱟ, ᱟᱫᱚ ᱠᱩᱞᱤ ᱵᱚᱱ ᱫᱟᱲᱮᱭᱟᱜ ᱠᱟᱱᱟ ᱪᱮ ᱦᱟᱸᱜ ᱵᱟᱝ ᱜᱮ, ᱪᱮᱠᱟᱛᱮ ᱱᱤᱛᱚᱜ ᱚᱠᱛᱚ ᱦᱟᱸᱜ ᱟᱹᱰᱤ ᱚᱵᱷᱟᱵ ᱫᱷᱟᱨᱟ ᱜᱮᱭᱟ᱾ ᱟᱹᱭᱩᱵᱚᱜ ᱠᱟᱱᱟ ᱛᱟᱵᱚᱱ ᱵᱟᱹᱭ ᱵᱟᱹᱭ ᱛᱮ᱾ ᱟᱫᱚ ᱪᱟᱞᱟᱣ ᱚᱱᱟ ᱮᱱᱮᱡ ᱟᱠᱷᱲᱟ ᱥᱮᱫ ᱤᱧ ᱤᱫᱤ ᱧᱚᱜ ᱯᱮᱭᱟ ᱟᱨ ᱵᱟᱠᱷᱟᱱ ᱮᱱᱮᱡ ᱠᱚ ᱤᱧ ᱫᱮᱠᱷᱟᱣ ᱟᱯᱮ ᱠᱟᱱᱟ᱾ ᱪᱚᱞᱚ ᱮᱱᱠᱷᱟᱱ ᱛᱮᱜᱮ᱾ ᱟᱨ ᱱᱚᱰᱮ ᱦᱟᱸᱜ ᱛᱟᱵᱚᱱ ᱮᱱᱮᱡ ᱟᱠᱷᱲᱟ ᱜᱟᱫᱮᱞ ᱛᱮᱵᱚᱱ ᱵᱚᱞᱚ ᱧᱚᱜ ᱠᱟᱱᱟ, ᱱᱩᱠᱩ ᱠᱚ ᱥᱟᱶ ᱱᱟᱥᱮᱱᱟᱜ ᱵᱚᱱ ᱨᱚᱯᱚᱲ ᱧᱚᱜᱟ ᱛᱟᱵᱚᱱ᱾ ᱚᱠᱟ ᱨᱮ ᱠᱟᱱᱟ ᱯᱮ ᱛᱟᱵᱚᱱ? ᱨᱟᱸᱜᱟᱢᱟᱹᱴᱤᱭᱟᱹ᱾ ᱚᱠᱟ ᱥᱮᱫ ᱨᱟᱸᱜᱟᱢᱟᱹᱴᱤᱭᱟᱹ? ᱡᱚᱨᱟᱰᱤ ᱨᱟᱸᱜᱟᱢᱟᱹᱴᱤᱭᱟᱹ᱾ ᱟᱪᱪᱷᱟ, ᱟᱨ ᱪᱮᱫ ᱞᱮᱠᱟ ᱵᱩᱡᱷᱟᱹᱜ ᱠᱟᱱᱟ ᱮᱱᱮᱡ ᱠᱚ ᱨᱮ? ᱯᱩᱨᱟᱹ ᱨᱟᱹᱥᱠᱟᱹ ᱜᱮ᱾ ᱛᱤᱥ ᱯᱮ ᱦᱮᱡ ᱟᱠᱟᱱᱟ, ᱛᱮᱦᱮᱧ ᱪᱮ ᱦᱚᱞᱟ ᱨᱮ? ᱦᱚᱞᱟ ᱨᱮ᱾ ᱯᱚᱥᱚᱞ ᱱᱟ ᱯᱮ? ᱦᱳᱭ᱾ ᱚᱸᱰᱮ ᱪᱮ ᱚᱠᱟ ᱨᱮ? ᱤᱭᱟᱹ ᱢᱩᱰᱩ ᱨᱮ᱾ ᱢᱩᱰᱩ ᱨᱮ? ᱟᱨ ᱪᱮᱫ ᱞᱮᱠᱟ ᱠᱚᱭ ᱠᱚᱯᱮ ᱮᱢᱟ ᱯᱮ ᱠᱟᱱᱟ ᱪᱮ ᱵᱟᱝ? ᱯᱩᱨᱟᱹ ᱯᱩᱨᱟᱹ ᱜᱮ ᱠᱚᱭ ᱠᱚᱫᱚ ᱠᱚ ᱮᱢᱚᱜ ᱠᱟᱱᱟ᱾ ᱟᱪᱪᱷᱟ, ᱡᱚᱢ ᱠᱚ? ᱡᱚᱢ ᱠᱚ᱾ ᱧᱤᱫᱟᱹ ᱡᱟᱦᱟᱸ ᱨᱮ ᱯᱟᱥᱟ ᱢᱟᱨᱮ ᱪᱩᱴᱤ ᱠᱚ ᱮᱢᱟ ᱯᱮᱭᱟ? ᱦᱮᱸ? ᱟᱨ ᱯᱟᱥᱟ ᱢᱟ ᱛᱟᱦᱮᱱᱟ, ᱱᱟᱯᱟᱭ ᱜᱮᱠᱚ ᱞᱟᱹᱭ ᱠᱮᱫᱟ ᱚᱸᱰᱮ ᱦᱚᱸ᱾ ᱚᱠᱟ ᱨᱮ ᱠᱟᱱᱟ ᱛᱟᱢᱟ? ᱡᱟᱢᱰᱤ᱾ ᱦᱮᱸ? ᱟᱹᱛᱩ ᱡᱟᱢᱰᱤ᱾ ᱚᱠᱟ ᱡᱟᱢᱰᱤ? ᱡᱷᱟᱲᱠᱷᱚᱸᱰ᱾ ᱡᱷᱟᱲᱠᱷᱚᱸᱰ᱾ ᱟᱪᱪᱷᱟ᱾ ᱯᱟᱥᱚᱱ ᱱᱟᱯᱮ? ᱦᱚᱸ᱾ ᱵᱟᱝ, ᱵᱟᱝ᱾ ᱦᱮᱸ ᱜᱮ᱾ ᱱᱩᱠᱩ ᱫᱚ ᱱᱟᱜ ᱡᱟᱢᱰᱤ ᱨᱮ ᱛᱟᱠᱚ ᱛᱟᱵᱚᱱ ᱡᱷᱟᱲᱠᱷᱚᱸᱰ ᱫᱤᱥᱚᱢ ᱨᱮᱱ ᱠᱟᱱᱟ ᱠᱚ᱾ ᱟᱨ ᱟᱹᱰᱤ ᱜᱷᱟᱹᱲᱤᱡ ᱠᱚ ᱯᱟᱨᱚᱢ ᱠᱟᱱᱟ ᱟᱵᱚ᱾ ᱟᱨ ᱪᱮᱫ ᱞᱮᱠᱟ ᱨᱟᱹᱥᱠᱟᱹ ᱠᱚ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ ᱵᱩᱡᱷᱟᱹᱜ ᱠᱟᱱᱟ᱾ ᱟᱪᱪᱷᱟ, ᱴᱷᱤᱠ ᱜᱮᱭᱟ᱾ ᱫᱟᱠᱟ ᱠᱚᱯᱮ ᱡᱚᱢ ᱟᱠᱟᱫ ᱪᱮ ᱵᱟᱝᱟ? ᱡᱚᱢ ᱜᱮ᱾ ᱮᱢᱚᱜ ᱠᱟᱱᱟ ᱠᱚ ᱛᱚ? ᱦᱳᱭ᱾ ᱟᱪᱪᱷᱟ, ᱴᱷᱤᱠ ᱜᱮᱭᱟ᱾ ᱱᱩᱠᱩ ᱚᱱᱟ ᱫᱟᱠᱟ ᱠᱚᱫᱚ ᱠᱚ ᱮᱢᱟᱣ ᱠᱟᱱ ᱜᱮᱭᱟ᱾ ᱟᱨ ᱪᱮᱫ ᱞᱮᱠᱟ ᱛᱟᱵᱚᱱ ᱠᱩᱲᱤ ᱰᱨᱮᱥ ᱠᱚ ᱦᱚᱨᱚᱜ ᱟᱠᱟᱫ, ᱪᱮᱫ ᱞᱮᱠᱟ ᱵᱩᱡᱷᱟᱹᱜ ᱠᱟᱱᱟ? ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱱᱟᱯᱟᱭ ᱜᱮ? ᱢᱟᱱᱮ ᱟᱯᱮ ᱠᱩᱲᱤ ᱵᱟᱲᱟ ᱠᱟᱱᱟ ᱡᱮ ᱱᱤᱭᱟᱹ ᱫᱷᱟᱣ ᱜᱮ? ᱱᱤᱭᱟᱹ ᱫᱷᱟᱣ ᱜᱮ? ᱱᱤᱭᱟᱹ ᱫᱷᱟᱣ ᱫᱚ ᱠᱩᱲᱤ ᱟᱠᱟᱱ ᱛᱟᱵᱚᱱ ᱫᱚ᱾ ᱟᱫᱚ ᱚᱠᱚᱭ ᱠᱚ ᱵᱟᱸᱫᱮ ᱟᱠᱟᱫ ᱯᱮᱭᱟ ᱪᱮ ᱟᱯᱮ ᱛᱮᱜᱮ? ᱵᱟᱸᱫᱮ ᱟᱠᱟᱫ ᱞᱮᱭᱟ ᱠᱚ᱾ ᱵᱟᱸᱫᱮ ᱟᱠᱟᱫ ᱯᱮᱭᱟ ᱠᱚ? ᱟᱪᱪᱷᱟ᱾ ᱮᱱᱮᱡ ᱪᱟᱹᱞᱩ ᱟᱠᱟᱱ ᱜᱮᱭᱟ ᱛᱟᱵᱚᱱ, ᱯᱩᱨᱟᱹ ᱵᱷᱤᱲ ᱵᱷᱟᱲᱠᱟ ᱜᱮ ᱧᱮᱞᱚᱜ ᱠᱟᱱᱟ᱾ ᱴᱷᱤᱠ ᱜᱮᱭᱟ, ᱦᱟᱱᱛᱮ ᱢᱟᱲᱟᱝ ᱥᱮᱫ ᱵᱚᱱ ᱪᱟᱞᱟᱣ ᱞᱮᱱ ᱜᱮ ᱟᱨᱦᱚᱸ᱾ ᱜᱚᱢᱠᱮ, ᱚᱠᱟ ᱨᱮᱱ ᱠᱟᱱᱟ ᱵᱚᱱ? ᱟᱞᱮ ᱡᱟᱢᱰᱤ, ᱨᱟᱡᱽᱱᱚᱜᱚᱨ ᱡᱟᱢᱰᱤ, ᱡᱷᱟᱲᱠᱷᱚᱸᱰ᱾ ᱟᱨ ᱛᱚᱢᱟᱨ ᱚᱠᱟ ᱞᱮᱠᱟ ᱛᱮᱦᱮᱧ ᱜᱮ? ᱚ, ᱛᱮᱦᱮᱧ ᱜᱮ, ᱚᱲᱟᱜ ᱠᱷᱚᱱ ᱛᱮᱦᱮᱧ ᱜᱮᱞᱮ ᱦᱤᱡᱩᱜ ᱠᱟᱱᱟ᱾ ᱦᱚᱞᱟ ᱢᱟᱨᱟᱝ ᱵᱩᱨᱩ ᱞᱮ ᱦᱮᱡ ᱞᱮᱱᱟ, ᱛᱮᱦᱮᱧ ᱱᱚᱰᱮ ᱞᱮ ᱦᱮᱡ ᱟᱠᱟᱱᱟ᱾ ᱟᱨ ᱯᱟᱥᱟᱞ ᱞᱮᱱᱟ ᱵᱚᱱ? ᱵᱟᱝ ᱜᱮ, ᱡᱟᱢᱰᱤ ᱞᱮ ᱨᱩᱣᱟᱹᱲ ᱞᱮᱱᱟ ᱟᱨ ᱩᱥᱠᱮ ᱵᱟᱫ ᱛᱮᱦᱮᱧ ᱱᱚᱰᱮ ᱞᱮ ᱦᱮᱡ ᱮᱱᱟ᱾ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱱᱚᱛᱮ ᱩᱲᱤᱥᱥᱟ ᱫᱤᱥᱚᱢ ᱯᱟᱨᱚᱢ ᱟᱠᱟᱱᱟ? ᱩᱲᱤᱥᱥᱟ ᱯᱟᱨᱚᱢ ᱠᱟᱛᱮ ᱟᱹᱰᱤ ᱨᱟᱹᱥᱠᱟᱹ ᱞᱮ ᱵᱩᱡᱷᱟᱹᱣᱟ, ᱚᱱᱟ ᱞᱟᱹᱜᱤᱫ ᱡᱷᱟᱲᱠᱷᱚᱸᱰ ᱫᱤᱥᱚᱢ ᱠᱷᱚᱱ ᱞᱮ ᱜᱷᱩᱨᱞᱟᱹ ᱥᱮᱴᱮᱨ ᱟᱠᱟᱱ ᱱᱚᱣᱟ ᱩᱲᱤᱥᱥᱟ ᱯᱨᱳᱜᱨᱟᱢ ᱛᱮ᱾ ᱠᱚᱭ ᱠᱚ ᱪᱮᱫ ᱞᱮᱠᱟ ᱠᱚ ᱮᱢᱚᱜ ᱠᱟᱱᱟ? ᱠᱚᱭ ᱠᱚ ᱮᱠᱫᱚᱢ ᱱᱟᱯᱟᱭ ᱜᱮᱠᱚ ᱮᱢᱚᱜ ᱠᱟᱱᱟ, ᱟᱭᱳ ᱦᱚᱲ ᱛᱮᱠᱚ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱡᱚᱢ ᱧᱩ ᱠᱚ? ᱡᱚᱢ ᱧᱩ ᱠᱚ ᱡᱚᱛᱚᱣᱟᱜ ᱵᱮᱥ ᱜᱮ᱾ ᱱᱤᱛᱚᱜ ᱫᱷᱟᱹᱨᱤᱡ ᱨᱮᱸᱜᱮᱡ ᱛᱮ ᱵᱟᱹᱱᱩᱜ ᱞᱮᱭᱟ, ᱫᱟᱠᱟ ᱩᱛᱩ ᱦᱟᱺᱰᱤ ᱡᱚᱛᱚᱣᱟᱜ ᱠᱚ ᱮᱢᱚᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱟᱯᱮ ᱥᱮᱫ ᱫᱚ ᱪᱮᱫ ᱞᱮᱠᱟ ᱱᱚᱝᱠᱟ ᱨᱟᱹᱥᱠᱟᱹ ᱨᱟᱹᱥᱠᱤ ᱦᱩᱭᱩᱜᱼᱟ ᱪᱮ ᱵᱟᱝ ᱜᱮ? ᱱᱚᱝᱠᱟ ᱜᱮ ᱨᱟᱹᱥᱠᱟᱹ ᱦᱩᱭᱩᱜ ᱠᱟᱱᱟ ᱱᱮᱛᱟᱨ ᱫᱚ᱾ ᱟᱯᱮᱭᱟᱜ ᱧᱮᱞ ᱛᱮ, ᱟᱯᱮ ᱫᱚ ᱱᱩᱱᱟᱹᱜ ᱢᱟᱨᱟᱝ ᱢᱟᱨᱟᱝ ᱩᱲᱤᱥᱥᱟ ᱫᱤᱥᱚᱢ ᱫᱚ, ᱱᱩᱱᱟᱹᱜ ᱢᱟᱨᱟᱝ ᱴᱟᱢᱟᱠ ᱛᱩᱢᱫᱟᱜ, ᱟᱯᱮᱭᱟᱜ ᱫᱚ ᱟᱹᱰᱤ ᱨᱟᱹᱥᱠᱟᱹ ᱢᱮᱱᱟᱜᱼᱟ᱾ ᱢᱮᱱᱠᱷᱟᱱ ᱟᱯᱮᱭᱟᱜ ᱧᱮᱞ ᱛᱮᱜᱮ ᱞᱮ ᱪᱮᱫ ᱟᱠᱟᱫ ᱛᱮ ᱱᱚᱝᱠᱟ ᱟᱞᱮ ᱦᱚᱸᱞᱮ ᱨᱟᱹᱥᱠᱟᱹᱭᱟ ᱱᱤᱛᱚᱜ ᱫᱚ᱾ ᱟᱭᱢᱟ ᱥᱟᱨᱦᱟᱣ᱾ ᱟᱨ ᱱᱩᱠᱩ ᱜᱚᱢᱠᱮ ᱛᱟᱹᱠᱤᱱᱟᱜ ᱠᱟᱛᱷᱟ ᱵᱚᱱ ᱟᱸᱡᱚᱢ ᱠᱮᱜᱼᱟ ᱡᱮ ᱟᱵᱚ ᱳᱰᱤᱥᱟ ᱫᱤᱥᱚᱢ ᱨᱮᱭᱟᱜ ᱧᱮᱞ ᱛᱮ ᱱᱩᱠᱩ ᱦᱚᱸᱠᱚ ᱪᱮᱫ ᱟᱠᱟᱱᱟ᱾ ᱟᱨ ᱡᱟᱭᱦᱳᱠ, ᱡᱷᱟᱲᱠᱷᱚᱸᱰ ᱫᱤᱥᱚᱢ ᱠᱷᱚᱱ ᱟᱵᱚ ᱳᱰᱤᱥᱟ ᱫᱤᱥᱚᱢ ᱛᱮᱠᱚ ᱯᱟᱨᱚᱢ ᱦᱮᱡ ᱟᱠᱟᱱᱟ, ᱟᱹᱰᱤ ᱥᱟᱨᱦᱟᱣ ᱵᱚᱱ ᱪᱟᱞ ᱟᱠᱚᱣᱟ᱾ ᱟᱨ ᱴᱷᱤᱠ ᱜᱮᱭᱟ ᱜᱚᱢᱠᱮ, ᱢᱤᱫ ᱵᱟᱨ ᱯᱚᱫ ᱨᱚᱯᱚᱲ ᱞᱟᱹᱜᱤᱫ ᱛᱮ ᱟᱹᱵᱤᱱ ᱥᱮᱫ ᱠᱷᱚᱱ ᱟᱹᱰᱤ ᱟᱹᱰᱤ ᱥᱟᱨᱦᱟᱣ᱾ ᱢᱩᱪᱟᱹᱫ ᱡᱚᱦᱟᱨ ᱜᱮ᱾ ᱡᱚᱦᱟᱨ, ᱡᱚᱦᱟᱨ ᱜᱮ᱾ ᱱᱩᱠᱤᱱ ᱜᱚᱢᱠᱮ ᱛᱟᱹᱠᱤᱱ ᱥᱟᱶ ᱱᱟᱥᱮᱱᱟᱜ ᱵᱚᱱ ᱨᱚᱯᱚᱲ ᱧᱚᱜᱼᱟ᱾ ᱟᱨ ᱟᱹᱛᱩ ᱛᱟᱵᱚᱱ ᱞᱟᱹᱭ ᱧᱚᱜ ᱢᱮᱥᱮ᱾ ᱨᱟᱸᱜᱟᱢᱟᱹᱴᱤᱭᱟᱹ᱾ ᱟᱪᱪᱷᱟ, ᱚᱠᱟ ᱨᱟᱸᱜᱟᱢᱟᱹᱴᱤᱭᱟᱹ? ᱡᱷᱚᱨᱟᱰᱤ ᱨᱟᱸᱜᱟᱢᱟᱹᱴᱤᱭᱟᱹ᱾ ᱟᱪᱪᱷᱟ, ᱟᱨ ᱛᱤᱥ ᱵᱚᱱ ᱥᱮᱴᱮᱨ ᱠᱟᱱᱟ, ᱛᱮᱦᱮᱧ ᱪᱮ ᱦᱚᱞᱟ ᱨᱮ? ᱢᱟᱦᱫᱮᱨ ᱦᱤᱞᱳᱜ ᱨᱮ ᱟᱵᱚ ᱫᱚ᱾ ᱚᱠᱟ ᱨᱮᱵᱚᱱ ᱵᱟᱥᱟ ᱞᱮᱱᱟ? ᱚᱵᱨᱟ᱾ ᱟᱪᱪᱷᱟ᱾ ᱚᱸᱰᱮ ᱠᱷᱚᱱ ᱵᱩᱸᱰᱩ᱾ ᱟᱪᱪᱷᱟ, ᱟᱨ ᱱᱤᱛᱚᱜ ᱚᱠᱟ ᱥᱮᱫ? ᱱᱤᱛᱚᱜ ᱱᱟᱦᱟᱜ ᱯᱩᱠᱩᱨᱤᱭᱟᱹ ᱥᱮᱫ ᱵᱚ ᱞᱟᱦᱟᱜ, ᱱᱚᱣᱟ ᱯᱩᱨᱟᱹᱣ ᱠᱟᱛᱮᱫ ᱱᱟᱦᱟᱜ᱾ ᱛᱮᱦᱮᱧ ᱵᱚᱱ ᱵᱟᱥᱟᱜᱼᱟ? ᱦᱚᱸ, ᱵᱟᱥᱟᱜ ᱟᱵᱚᱱ ᱛᱮᱦᱮᱧ᱾ ᱟᱪᱪᱷᱟ, ᱟᱨ ᱟᱹᱰᱤ ᱥᱟᱺᱜᱤᱧ ᱠᱷᱚᱱ ᱱᱚᱛᱮ ᱠᱚ ᱦᱮᱡ ᱥᱮᱴᱮᱨ ᱠᱟᱱᱟ ᱛᱟᱵᱚᱱ ᱟᱞᱮ ᱛᱤᱨᱤᱝ ᱵᱞᱚᱠ ᱥᱮᱫ᱾ ᱟᱯᱮ ᱫᱚ ᱚᱠᱟ, ᱵᱚᱦᱚᱲᱫᱟ ᱵᱞᱚᱠ? ᱦᱳᱭ, ᱵᱚᱦᱚᱲᱫᱟ᱾ ᱵᱚᱦᱚᱲᱫᱟ ᱵᱞᱚᱠ ᱠᱷᱚᱱ ᱛᱟᱵᱚᱱ ᱛᱤᱨᱤᱝ ᱵᱞᱚᱠ ᱠᱚ ᱥᱮᱴᱮᱨ ᱦᱮᱡ ᱠᱟᱱᱟ᱾ ᱟᱨ ᱠᱚᱭ ᱠᱚ ᱪᱮᱫ ᱞᱮᱠᱟ ᱠᱚ ᱮᱢᱚᱜ ᱠᱟᱱᱟ ᱚᱱᱛᱮ? ᱟᱹᱰᱤ ᱵᱮᱥ, ᱟᱹᱰᱤ ᱱᱟᱯᱟᱭ᱾ ᱫᱟᱠᱟ ᱩᱛᱩ ᱦᱚᱸ ᱟᱹᱰᱤ ᱱᱟᱯᱟᱭ᱾ ᱫᱟᱠᱟ ᱩᱛᱩ ᱱᱟᱯᱟᱭ? ᱵᱷᱚᱨᱯᱩᱨ ᱠᱚ, ᱦᱚᱸ᱾ ᱟᱪᱪᱷᱟ, ᱴᱷᱤᱠ ᱜᱮᱭᱟ᱾ ᱟᱨ ᱡᱟᱦᱟᱸ ᱨᱮᱵᱚᱱ ᱵᱟᱥᱟ ᱞᱮᱱᱟ, ᱚᱸᱰᱮ ᱢᱟᱹᱡᱷᱤ ᱵᱟᱵᱟ ᱠᱚ ᱪᱮᱫ ᱞᱮᱠᱟ ᱠᱚ? ᱟᱹᱰᱤ ᱱᱟᱯᱟᱭ, ᱟᱹᱰᱤ ᱱᱟᱯᱟᱭ ᱵᱮᱵᱚᱦᱟᱨ, ᱟᱹᱰᱤ ᱱᱟᱯᱟᱭ᱾ ᱟᱪᱪᱷᱟ, ᱜᱤᱛᱤᱡ ᱠᱚ ᱮᱢᱟᱱ ᱠᱚ? ᱚᱱᱟ ᱠᱚ ᱟᱹᱰᱤ ᱥᱩᱵᱤᱫᱷᱟ, ᱟᱹᱰᱤ ᱥᱩᱵᱤᱫᱷᱟ᱾ ᱴᱷᱤᱠ ᱜᱮᱭᱟ᱾ ᱴᱷᱤᱠ᱾ ᱟᱨ ᱱᱟᱯᱟᱭ ᱜᱮ ᱛᱟᱵᱚᱱ ᱱᱚᱜᱼᱚ ᱱᱚᱝᱠᱟ ᱜᱮ ᱜᱚᱴᱟ ᱫᱤᱥᱚᱢ ᱠᱚ ᱫᱟᱬᱟᱱ ᱠᱟᱱᱟ, ᱛᱟᱦᱮᱱ ᱛᱟᱵᱚᱱ ᱡᱟᱦᱟᱸ ᱥᱮᱫ ᱠᱚ ᱪᱟᱞᱟᱜ ᱠᱟᱱᱟ᱾ ᱟᱨ ᱱᱩᱠᱩ ᱠᱚᱠᱚ ᱠᱩᱞᱤ ᱵᱩᱡᱷᱟᱹᱣᱮᱫ ᱠᱚᱣᱟ, ᱱᱟᱯᱟᱭ ᱠᱚ ᱞᱟᱹᱭᱮᱫᱼᱟ᱾ ᱟᱨ ᱱᱚᱝᱠᱟ ᱜᱮ ᱛᱟᱵᱚᱱ ᱥᱟᱱᱟᱢ ᱫᱤᱥᱚᱢ ᱨᱮᱱ ᱢᱟᱹᱡᱷᱤ ᱵᱟᱵᱟ ᱠᱚ ᱫᱟᱨᱟᱢ ᱫᱟᱜ ᱠᱚᱢᱟ ᱟᱨ ᱥᱟᱱᱟᱢ ᱞᱮᱠᱟᱱᱟᱜ ᱡᱟᱦᱟᱸ ᱛᱤᱱᱟᱹᱜ ᱡᱚᱢ ᱧᱩ ᱦᱩᱭᱮᱱ, ᱜᱤᱛᱤᱡ ᱫᱩᱲᱩᱵ ᱦᱩᱭᱮᱱ, ᱡᱚᱛᱚ ᱞᱮᱠᱟᱱᱟᱜ ᱵᱮᱵᱚᱥᱛᱷᱟ ᱮᱢᱟ ᱠᱚᱢᱟ᱾ ᱟᱨ ᱛᱮᱦᱮᱧ ᱚᱠᱟ ᱥᱮᱱ ᱦᱟᱸᱜ ᱮᱱᱠᱷᱟᱱ ᱱᱤᱛᱚᱜ? ᱱᱤᱛᱚᱜ ᱚᱱᱟ ᱯᱩᱠᱷᱩᱨᱤᱭᱟᱹ ᱠᱷᱚᱱ ᱟᱯᱮ ᱯᱟᱨᱚᱢ ᱫᱟᱲᱮᱭᱟᱜ ᱠᱟᱱᱟ ᱥᱮ ᱵᱟᱠᱷᱟᱱ ᱦᱟᱸᱜ ᱪᱟᱹᱠᱨᱤ ᱥᱮᱫ ᱵᱚᱱ ᱢᱚᱱᱮᱭᱟ ᱱᱟᱦᱟᱜ, ᱚᱸᱰᱮ ᱠᱷᱚᱱ ᱡᱩᱫᱤ ᱯᱟᱨᱚᱢ ᱫᱟᱲᱮᱭᱟᱜ ᱠᱷᱟᱱ ᱵᱚ᱾ ᱴᱷᱤᱠ ᱜᱮᱭᱟ, ᱱᱟᱦᱟᱜ ᱮᱱᱠᱷᱟᱱ ᱱᱚᱜᱼᱚ ᱱᱚᱝᱠᱟ ᱞᱟᱹᱭ ᱵᱟᱲᱟ ᱠᱮᱫᱟ ᱠᱚ ᱱᱩᱠᱩ ᱜᱚᱢᱠᱮ ᱛᱟᱠᱚ᱾ ᱴᱷᱤᱠ ᱜᱮᱭᱟ, ᱢᱤᱫ ᱵᱟᱨ ᱨᱚᱯᱚᱲ ᱞᱟᱹᱜᱤᱫ ᱛᱮ ᱟᱹᱰᱤ ᱥᱟᱨᱦᱟᱣ ᱜᱮ᱾ ᱴᱷᱤᱠ ᱜᱮᱭᱟ᱾ ᱢᱩᱪᱟᱹᱫ ᱨᱮ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱪᱪᱷᱟ, ᱱᱚᱰᱮ ᱱᱟᱜ ᱱᱩᱠᱤᱱ ᱜᱚᱢᱠᱮ ᱛᱟᱹᱠᱤᱱ ᱥᱟᱶ ᱵᱚᱱ ᱧᱟᱯᱟᱢ ᱧᱚᱜ ᱠᱟᱱᱟ ᱟᱨ ᱱᱩᱠᱤᱱᱟᱜ ᱢᱚᱪᱟ ᱠᱷᱚᱱ ᱦᱟᱸᱜ ᱢᱤᱫ ᱵᱟᱨ ᱯᱚᱫ ᱵᱚᱱ ᱟᱸᱡᱚᱢ ᱧᱚᱜᱟ ᱱᱟᱜ᱾ ᱜᱚᱢᱠᱮ, ᱚᱠᱟ ᱨᱮᱱ ᱠᱟᱱᱟ ᱯᱮ? ᱟᱞᱮ ᱫᱚ ᱛᱟᱞᱥᱟ ᱨᱮᱱ ᱠᱟᱱᱟᱞᱮ᱾ ᱟᱪᱪᱷᱟ, ᱚᱠᱟ ᱥᱮᱫᱟᱜ ᱛᱟᱞᱥᱟ? ᱡᱟᱝᱜᱚ ᱛᱟᱞᱥᱟ ᱱᱚᱰᱮ᱾ ᱟᱪᱪᱷᱟ, ᱚᱱᱟ ᱫᱚ ᱱᱟᱜ ᱚᱠᱟ ᱵᱞᱚᱠ ᱨᱮ ᱯᱟᱲᱟᱜ ᱠᱟᱱᱟ ᱛᱟᱵᱚᱱ? ᱛᱤᱨᱤᱝ ᱵᱞᱚᱠ ᱨᱮ ᱯᱟᱲᱟᱜ᱾ ᱟᱪᱪᱷᱟ, ᱟᱨ ᱪᱮᱫ ᱞᱮᱠᱟ ᱛᱟᱵᱚᱱ ᱨᱟᱹᱥᱠᱟᱹ ᱨᱟᱹᱥᱠᱟᱹ ᱜᱮ ᱵᱩᱡᱷᱟᱹᱜ ᱠᱟᱱᱟ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱨᱟᱹᱥᱠᱟᱹ ᱢᱟ ᱵᱟᱭ ᱪᱟᱵᱟ ᱥᱟᱱᱟ ᱠᱟᱱᱟ, ᱪᱮ ᱟᱨᱦᱚᱸ ᱵᱚ ᱢᱮᱱᱟ ᱵᱚ ᱨᱟᱹᱥᱠᱟᱹ ᱟᱵᱚ ᱞᱮ ᱢᱮᱱᱮᱜᱼᱟ᱾ ᱚᱠᱟ ᱥᱮᱫ ᱵᱚᱱ ᱪᱟᱞᱟᱣ ᱞᱮᱱᱟ? ᱪᱟᱞᱟᱣ ᱞᱮᱱᱟ ᱵᱚᱱ ᱫᱤᱱᱮᱥ ᱥᱩᱥᱟᱱ᱾ ᱟᱪᱪᱷᱟ᱾ ᱫᱚᱥᱟᱨ ᱦᱤᱞᱳᱜ ᱫᱚ ᱥᱮᱭᱟᱡᱟᱝ᱾ ᱥᱮᱭᱟᱡᱟᱝ ᱟᱨ ᱤᱭᱟᱹ, ᱠᱚᱢᱨᱚᱢ᱾ ᱛᱮᱦᱮᱧ ᱫᱚ ᱥᱤᱫᱟᱹᱲᱤ᱾ ᱟᱪᱪᱷᱟ᱾ ᱦᱳᱭ᱾ ᱟᱨ ᱡᱟᱦᱟᱸ ᱛᱤᱱᱟᱹᱜ ᱡᱟᱭᱜᱟ ᱵᱚᱱ ᱫᱟᱬᱟ ᱠᱮᱜᱼᱟ, ᱠᱚᱭ ᱠᱚ ᱪᱮᱫ ᱞᱮᱠᱟ ᱠᱚ ᱮᱢ ᱟᱠᱟᱫ ᱵᱚᱱᱟ? ᱡᱚᱛᱚ ᱜᱮ ᱵᱮᱥ ᱠᱚ ᱮᱢ ᱟᱹᱰᱤ ᱵᱮᱥ ᱠᱚ ᱮᱢ ᱟᱠᱟᱫ ᱵᱚᱱᱟ᱾ ᱟᱨ ᱫᱟᱜ ᱛᱮᱛᱟᱝ ᱫᱟᱠᱟ ᱨᱮᱸᱜᱮᱡ ᱠᱚ? ᱡᱚᱛᱚ ᱜᱮ ᱴᱷᱤᱠ ᱜᱮᱭᱟ᱾ ᱩᱨᱩᱱ ᱯᱩᱨᱩᱱ᱾ ᱩᱨᱩᱱ ᱯᱩᱨᱩᱱ ᱜᱮ᱾ ᱚᱠᱟ ᱠᱚᱨᱮ ᱵᱚᱱ ᱵᱟᱥᱟ ᱞᱮᱱᱟ ᱪᱮ ᱵᱟᱝ? ᱵᱟᱝ ᱜᱮ, ᱵᱚᱥᱟ ᱫᱚ ᱵᱟᱥᱟ᱾ ᱠᱟᱱᱟ ᱜᱚᱢᱠᱮ᱾ ᱚᱱᱠᱟ ᱛᱮᱢᱟ ᱟᱞᱮ ᱢᱟᱱᱮ ᱦᱚᱵᱚᱨ ᱛᱮᱦᱚᱸ ᱵᱟᱞᱮ ᱤᱭᱟᱹ ᱫᱟᱲᱮᱭᱟᱫᱟ ᱜᱚᱢᱠᱮ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱱᱩᱠᱩ ᱡᱟᱦᱟᱸ ᱛᱤᱱᱟᱹᱜ ᱜᱟᱹᱲᱤ ᱠᱚᱵᱚᱱ ᱟᱹᱜᱩ ᱟᱠᱟᱫ ᱠᱚᱣᱟ, ᱱᱩᱠᱩ ᱫᱚ ᱚᱠᱟ ᱥᱮᱫ ᱠᱚᱨᱮ ᱠᱷᱚᱱ ᱥᱟᱵ ᱟᱹᱜᱩ ᱟᱠᱟᱫ ᱠᱚᱣᱟ ᱪᱮ ᱟᱹᱛᱩ ᱨᱮᱱ ᱜᱮ ᱡᱚᱛᱚ? ᱟᱹᱛᱩ ᱨᱮᱱ ᱜᱮ ᱡᱚᱛᱚ᱾ ᱟᱹᱛᱩ ᱨᱮᱱ ᱜᱮ ᱡᱚᱛᱚ᱾ ᱟᱹᱛᱩ ᱨᱮᱱ ᱜᱮ᱾ ᱠᱚᱲᱟ ᱠᱚᱜᱮ᱾ ᱡᱚᱛᱚ ᱜᱮ ᱟᱹᱛᱩ ᱨᱮᱱ ᱜᱮ᱾ ᱦᱳᱭ, ᱦᱳᱭ᱾ ᱟᱹᱰᱤ ᱨᱟᱹᱥᱠᱟᱹ ᱜᱮ ᱦᱟᱸᱜ ᱛᱟᱵᱚᱱ ᱱᱚᱜᱼᱚ ᱱᱚᱝᱠᱟ ᱠᱚ ᱫᱟᱬᱟ ᱠᱮᱜᱼᱟ᱾ ᱱᱚᱰᱮ ᱵᱚᱱ ᱯᱩᱨᱟᱹᱣ ᱠᱮᱜᱼᱟ ᱪᱮ ᱵᱟᱝ ᱜᱮ? ᱟᱹᱣᱨᱤ ᱯᱩᱨᱟᱹᱜᱼᱟ ᱱᱟᱦᱟᱜ, ᱯᱩᱨᱟᱹᱣ ᱞᱟᱹᱜᱤᱫ ᱱᱟᱦᱟᱜ ᱟᱨ ᱱᱟᱥᱮᱱᱟᱜ ᱢᱮᱱᱟᱜᱼᱟ᱾ ᱟᱪᱪᱷᱟ, ᱟᱪᱪᱷᱟ᱾ ᱟᱨ ᱛᱤᱱᱟᱹᱜ ᱫᱤᱱ ᱵᱚᱱ ᱜᱟᱹᱲᱤᱭᱟ ᱱᱚᱛᱮ ᱫᱚ? ᱛᱮᱦᱮᱧ ᱵᱷᱳᱨ ᱜᱮᱞᱮ ᱢᱮᱱᱮᱜᱼᱟ ᱱᱟᱦᱟᱜ, ᱜᱟᱯᱟ ᱠᱷᱚᱱ ᱫᱚ ᱱᱟᱦᱟᱜ ᱟᱹᱛᱩ ᱨᱮᱞᱮ ᱜᱟᱹᱲᱤᱭᱟᱞᱮ ᱢᱮᱱᱮᱜᱼᱟ᱾ ᱜᱟᱯᱟ ᱠᱷᱚᱱ ᱫᱚ ᱟᱹᱛᱩ ᱨᱮ᱾ ᱟᱪᱪᱷᱟ᱾ ᱦᱳᱭ, ᱟᱹᱛᱩ ᱨᱮᱱ ᱦᱚᱸᱠᱚ ᱨᱟᱹᱥᱠᱟᱹᱜ ᱠᱟᱱᱟ᱾ ᱟᱪᱪᱷᱟ, ᱟᱵᱚ ᱱᱚᱣᱟ ᱡᱟᱦᱟᱸ ᱛᱟᱵᱚᱱ ᱜᱟᱹᱲᱤ ᱟᱥᱮᱱ ᱢᱮᱱᱟᱜᱼᱟ, ᱱᱚᱣᱟ ᱫᱚ ᱪᱮᱫ ᱚᱱᱠᱟ ᱛᱟᱵᱚᱱ ᱱᱟᱜᱟᱢ, ᱪᱮᱫ ᱠᱟᱨᱚᱱ ᱤᱫᱤ ᱠᱟᱛᱮ ᱥᱮ ᱨᱟᱹᱥᱠᱟᱹ ᱜᱮ, ᱥᱮ ᱪᱮᱫ ᱤᱫᱤ ᱠᱟᱛᱮ? ᱪᱮᱫ ᱢᱟᱥᱮ ᱞᱟᱹᱭ ᱢᱮ᱾ ᱥᱮᱫᱟᱭ ᱦᱟᱯᱲᱟᱢ ᱠᱷᱚᱱ᱾ ᱢᱟᱱᱮ ᱨᱟᱹᱥᱠᱟᱹ ᱞᱟᱹᱜᱤᱫ, ᱢᱟᱱᱮ ᱱᱚᱝᱠᱟ ᱡᱤᱞ ᱫᱟᱠᱟ, ᱢᱟᱱᱮ ᱯᱚᱨᱚᱵᱽ ᱯᱩᱱᱟᱹᱭ ᱡᱚᱢ ᱠᱟᱛᱮ ᱜᱟᱹᱲᱤ ᱧᱚᱜᱟᱵᱚᱱ ᱨᱟᱹᱥᱠᱟᱹ ᱛᱮ᱾ ᱥᱮᱨᱢᱟ ᱨᱮ ᱢᱤᱫ ᱫᱷᱟᱣ᱾ ᱥᱮᱨᱢᱟ ᱨᱮ ᱢᱤᱫ ᱫᱷᱟᱣ᱾ ᱦᱳᱭ᱾ ᱟᱫᱚ ᱱᱚᱣᱟ ᱢᱟ ᱴᱷᱤᱠ ᱜᱮᱭᱟ᱾ ᱟᱫᱚ ᱱᱚᱝᱠᱟ ᱢᱟ ᱦᱩᱱᱟᱹᱝ ᱜᱟᱹᱲᱤ ᱢᱟ ᱱᱚᱝᱠᱟ ᱵᱤᱱᱟᱹ, ᱪᱮᱫ ᱞᱮᱠᱟᱧ ᱢᱮᱱᱟ, ᱢᱟᱱᱮ ᱡᱟᱦᱟᱸ ᱡᱮ ᱠᱩᱲᱤ ᱨᱩᱯ ᱛᱮᱵᱚᱱ ᱚᱰᱚᱠᱚᱜ ᱠᱟᱱᱟ, ᱠᱚᱲᱟ ᱵᱟᱝ, ᱱᱚᱝᱠᱟ ᱢᱟ ᱠᱚᱲᱟ ᱦᱚᱸ ᱦᱩᱱᱟᱹᱝ ᱜᱟᱱᱚᱜ ᱜᱮᱭᱟ᱾ ᱟᱫᱚ ᱠᱩᱲᱤ ᱨᱩᱯ ᱛᱮᱵᱚᱱ ᱚᱰᱚᱠᱚᱜ ᱠᱟᱱᱟ, ᱚᱱᱟ ᱨᱮᱱᱟᱜ ᱫᱚ ᱪᱮᱫ ᱱᱟᱜᱟᱢ ᱪᱮ ᱠᱷᱟᱹᱞᱤ ᱱᱚᱝᱠᱟ ᱜᱮ? ᱚᱱᱟ ᱫᱚ ᱠᱩᱲᱤ ᱨᱩᱯ ᱛᱮᱜᱮ ᱵᱚᱱ ᱚᱰᱚᱠ ᱠᱟᱱᱟ ᱪᱮ, ᱟᱵᱚ ᱫᱚ ᱱᱤᱛᱚᱝ ᱫᱚ ᱡᱩᱜᱽ ᱦᱚᱸ ᱵᱚᱫᱚᱞ ᱤᱫᱤᱭᱮᱱᱟ ᱪᱮ, ᱟᱫᱚ ᱚᱱᱟ ᱦᱤᱥᱟᱹᱵ ᱛᱮ ᱠᱚᱲᱟ ᱮᱱᱟ ᱠᱩᱲᱤ ᱨᱩᱯ ᱛᱮᱵᱚᱱ ᱚᱰᱚᱠᱚᱜ ᱠᱟᱱᱟ ᱵᱚᱱ᱾ ᱟᱫᱚ ᱡᱩᱜᱽ ᱢᱟ ᱱᱤᱛᱚᱜ ᱜᱮᱥᱮ ᱵᱚᱫᱚᱞ ᱤᱫᱤᱜ ᱠᱟᱱᱟ ᱜᱚᱢᱠᱮ, ᱱᱚᱣᱟ ᱢᱟ ᱢᱟᱲᱟᱝ ᱠᱷᱚᱱ ᱱᱚᱝᱠᱟ ᱜᱮ ᱢᱮᱱᱟᱜ ᱫᱚ᱾ ᱢᱟᱲᱟᱝ ᱠᱷᱚᱱ ᱫᱚ, ᱢᱟᱲᱟᱝ ᱨᱮᱫᱚ ᱦᱟᱯᱲᱟᱢ ᱠᱚ ᱛᱚᱞ ᱞᱮᱜᱼᱟ ᱜᱚᱢᱠᱮ, ᱱᱚᱣᱟ ᱫᱚ ᱥᱮᱫᱟᱭ ᱠᱷᱚᱱ ᱜᱮ᱾ ᱟᱪᱪᱷᱟ, ᱴᱷᱤᱠ ᱜᱮᱭᱟ᱾ ᱟᱫᱚ ᱱᱟᱜ ᱥᱮᱫᱟᱭ ᱠᱷᱚᱱ ᱜᱮ ᱦᱟᱯᱲᱟᱢ ᱠᱚ ᱛᱚᱞ ᱟᱹᱜᱩ ᱟᱠᱟᱫ, ᱟᱨ ᱚᱱᱟ ᱜᱮᱵᱚᱱ ᱧᱮᱞ ᱪᱮᱫ ᱟᱹᱜᱩ ᱟᱠᱟᱫ, ᱚᱱᱟ ᱜᱮ ᱱᱟᱜ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ ᱜᱮ᱾ ᱡᱚᱦᱟᱨ, ᱡᱚᱦᱟᱨ᱾ ᱟᱨ ᱱᱚᱜᱼᱚ ᱱᱚᱝᱠᱟ ᱱᱟᱜ ᱛᱟᱵᱚᱱ ᱱᱚᱣᱟ ᱥᱤᱫᱟᱹᱰᱤ ᱨᱮᱦᱚᱸ ᱛᱟᱵᱚᱱ ᱟᱹᱰᱤ ᱜᱟᱱ ᱜᱮ ᱱᱟᱜ ᱯᱟᱨᱴᱤ ᱠᱚ ᱥᱮᱴᱮᱨ ᱟᱠᱟᱱᱟ᱾ ᱟᱨ ᱱᱩᱠᱩ ᱱᱤᱛᱚᱜ ᱡᱟᱦᱟᱸ ᱯᱮ ᱧᱮᱞ ᱠᱚᱣᱟ, ᱱᱩᱠᱩ ᱱᱟᱜ ᱯᱮᱭᱟ ᱢᱮᱱᱟᱜ ᱟᱠᱟᱫ ᱠᱚᱣᱟ, ᱟᱨᱦᱚᱸ ᱢᱟᱲᱟᱝ ᱛᱮᱦᱚᱸ ᱠᱚ ᱦᱮᱡ ᱟᱠᱟᱱ ᱜᱮᱭᱟ᱾ ᱟᱨ ᱱᱮᱥ ᱱᱟᱜ ᱛᱟᱵᱚᱱ ᱡᱟᱦᱟᱸ ᱛᱤᱱᱟᱹᱜ ᱜᱮ ᱟᱞᱮ ᱛᱤᱨᱤᱝ ᱵᱞᱚᱠ ᱨᱮ ᱱᱟᱜ ᱡᱟᱦᱟᱸ ᱛᱤᱱᱟᱹᱜ ᱞᱤᱧ ᱥᱟᱨᱵᱷᱮ ᱠᱮᱜᱼᱟ ᱱᱟᱜ, ᱢᱟᱱᱮ ᱡᱟᱦᱟᱸ ᱛᱤᱱᱟᱹᱜ ᱟᱹᱛᱩ ᱞᱤᱧ ᱪᱟᱞᱟᱣ ᱟᱠᱟᱱᱟ, ᱜᱚᱴᱟ ᱟᱹᱛᱩ ᱜᱮ ᱱᱟᱜ ᱛᱟᱵᱚᱱ ᱯᱮᱭᱟ ᱯᱩᱱᱭᱟᱹ ᱯᱟᱨᱴᱤ ᱚᱱᱠᱟ ᱱᱟᱜ ᱜᱚᱴᱟ ᱠᱚ ᱥᱮᱴᱮᱨ ᱟᱠᱟᱱᱟ ᱟᱹᱛᱩ ᱯᱤᱪᱷᱤ ᱞᱮᱠᱟ ᱜᱮ᱾ ᱟᱨ ᱚᱱᱮ ᱵᱚᱱ ᱧᱮᱞ ᱞᱮᱠᱟ ᱠᱚ ᱫᱮᱠᱷᱟᱣ ᱟᱯᱮ ᱠᱟᱱ ᱜᱮᱭᱟᱞᱤᱧ, ᱡᱚᱛᱚ ᱟᱹᱛᱩ ᱨᱮᱜᱮ ᱱᱟᱜ ᱱᱚᱝᱠᱟ ᱫᱷᱟᱨᱟ ᱜᱮ, ᱪᱟᱹᱠᱨᱤ ᱦᱚᱸ ᱟᱹᱰᱤ ᱢᱟᱨᱟᱝ ᱟᱹᱛᱩ ᱠᱟᱱᱟ ᱱᱟᱜ ᱛᱟᱵᱚᱱ᱾ ᱟᱨ ᱱᱚᱛᱮ ᱱᱟᱜ, ᱱᱚᱰᱮ ᱱᱟᱜ ᱱᱚᱣᱟ ᱟᱵᱚ ᱡᱟᱦᱟᱸ ᱥᱤᱫᱟᱹᱰᱤ, ᱱᱚᱣᱟ ᱦᱚᱸ ᱱᱟᱜ ᱛᱟᱵᱚᱱ ᱢᱟᱨᱟᱝ ᱜᱮᱭᱟ ᱟᱹᱛᱩ, ᱥᱚᱡᱷᱮ ᱠᱩᱞᱦᱤ ᱠᱟᱱᱟ᱾ ᱟᱨ ᱱᱚᱰᱮ ᱦᱚᱸ ᱱᱟᱜ ᱱᱚᱜᱼᱚ ᱱᱚᱝᱠᱟ ᱥᱟᱸᱜᱮ ᱜᱮ ᱢᱮᱱᱟᱜ ᱟᱠᱟᱫ ᱠᱚᱣᱟ᱾ ᱟᱨ ᱦᱟᱱᱛᱮ ᱨᱮ ᱜᱤᱨᱟᱹᱭ ᱦᱚᱸ ᱛᱟᱵᱚᱱ ᱱᱚᱝᱠᱟ ᱜᱮ, ᱡᱟᱦᱟᱸ ᱡᱟᱦᱟᱸ ᱟᱹᱛᱩ ᱱᱟᱜ ᱟᱵᱚ ᱵᱚ ᱥᱮᱴᱮᱨ ᱟᱠᱟᱱᱟ ᱛᱟᱦᱮᱱᱚᱜ, ᱚᱱᱟ ᱟᱹᱛᱩ ᱠᱚᱨᱮ ᱛᱟᱦᱮᱱ ᱱᱚᱝᱠᱟ ᱜᱮ ᱛᱟᱵᱚᱱ ᱟᱹᱰᱤ ᱥᱟᱸᱜᱮ ᱥᱟᱸᱜᱮ ᱯᱟᱨᱴᱤ ᱠᱚ ᱥᱮᱴᱮᱨ ᱟᱠᱟᱱᱟ᱾ ᱟᱨ ᱟᱵᱚ ᱛᱤᱨᱤᱝ ᱵᱞᱚᱠ ᱨᱮᱦᱚᱸ ᱱᱟᱜ ᱡᱟᱦᱟᱸ ᱧᱮᱞᱚᱜᱚᱜ ᱠᱟᱱᱟ, ᱱᱤᱛᱚᱜ ᱥᱟᱺᱜᱤᱧ ᱥᱟᱺᱜᱤᱧ ᱠᱚᱨᱮᱱ ᱛᱟᱵᱚᱱ ᱠᱚ ᱦᱤᱡᱩᱜ ᱠᱟᱱᱟ ᱵᱩᱰᱷᱤ ᱜᱟᱹᱲᱤ, ᱟᱨ ᱱᱚᱝᱠᱟ ᱜᱮ ᱨᱟᱹᱥᱠᱟᱹ ᱨᱚᱢᱚᱡᱽ ᱠᱟᱛᱮ ᱠᱚ ᱨᱩᱣᱟᱹᱲ ᱠᱟᱱᱟ᱾ ᱟᱨ ᱡᱟᱦᱟᱸ ᱛᱤᱱᱟᱹᱜ ᱜᱮ ᱱᱟᱜ ᱢᱚᱪᱟ ᱠᱚᱨᱮ ᱵᱚᱱ ᱠᱩᱠᱞᱤ ᱵᱤᱰᱟᱹᱣᱮᱫ ᱠᱚᱣᱟ ᱟᱨ ᱵᱟᱝᱢᱟ ᱟᱠᱚᱣᱟᱜ ᱢᱚᱱ ᱵᱷᱤᱛᱤᱨ ᱨᱮᱱᱟᱜ ᱠᱟᱛᱷᱟ ᱵᱚᱱ ᱛᱩᱢᱟᱹᱞ ᱚᱰᱚᱠᱮᱜᱼᱟ, ᱥᱟᱱᱟᱢ ᱠᱚᱜᱮ ᱱᱟᱜ ᱱᱟᱯᱟᱭ ᱜᱮᱠᱚ ᱞᱟᱹᱭᱮᱜᱼᱟ᱾ ᱟᱵᱚ ᱛᱤᱨᱤᱝ ᱵᱞᱚᱠ ᱨᱮ ᱡᱟᱦᱟᱸ ᱛᱤᱱᱟᱹᱜ ᱟᱹᱛᱩ ᱢᱮᱱᱟᱜᱼᱟ ᱱᱟᱜ, ᱠᱚᱭ ᱠᱚᱦᱚᱸ ᱱᱟᱯᱟᱭ ᱜᱮᱠᱚ ᱮᱢᱚᱜ ᱠᱟᱱᱟ ᱟᱨ ᱡᱚᱢ ᱧᱩ ᱠᱚᱦᱚᱸ ᱱᱟᱯᱟᱭ ᱜᱮᱠᱚ ᱮᱢᱚᱜ ᱠᱟᱱᱟ᱾ ᱟᱨ ᱢᱟᱹᱡᱷᱤ ᱵᱟᱵᱟ ᱠᱚᱦᱚᱸ ᱱᱟᱜ ᱱᱟᱯᱟᱭ ᱜᱮᱠᱚ ᱫᱟᱨᱟᱢ ᱫᱟᱜᱮᱫ ᱠᱚᱣᱟ ᱟᱨ ᱜᱤᱛᱤᱡ ᱫᱩᱲᱩᱵ ᱞᱟᱹᱜᱤᱫ ᱦᱚᱸ ᱱᱟᱜ, ᱧᱤᱫᱟᱹ ᱧᱩᱛᱟᱹ ᱟᱸᱜᱟ ᱞᱟᱹᱜᱤᱫ ᱦᱚᱸ ᱱᱟᱜ ᱱᱟᱯᱟᱭ ᱜᱮ ᱠᱚ ᱵᱮᱵᱚᱥᱛᱷᱟ ᱠᱚ ᱠᱟᱱᱟ᱾ ᱟᱨ ᱚᱱᱠᱟ ᱜᱮ ᱛᱟᱵᱚᱱ ᱥᱟᱱᱟᱢ ᱫᱤᱥᱚᱢ ᱨᱮ ᱵᱮᱵᱚᱥᱛᱷᱟ ᱠᱚᱢᱟ᱾ ᱟᱨ ᱥᱟᱱᱟᱢ ᱠᱚᱜᱮᱞᱤᱧ ᱥᱟᱨᱦᱟᱣ ᱯᱮᱭᱟ, ᱡᱟᱦᱟᱸ ᱟᱵᱚ ᱛᱤᱨᱤᱝ ᱵᱞᱚᱠ ᱨᱮ ᱱᱩᱱᱟᱹᱜ ᱥᱟᱸᱜᱮ ᱥᱟᱸᱜᱮ ᱫᱤᱥᱚᱢ ᱠᱚᱨᱮ ᱠᱷᱚᱱ ᱠᱚ ᱦᱤᱡᱩᱜ ᱠᱟᱱᱟ ᱟᱨ ᱱᱟᱯᱟᱭ ᱵᱷᱟᱹᱵᱤ ᱠᱟᱛᱮ ᱠᱚ ᱦᱤᱡᱩᱜ ᱠᱟᱱᱟ, ᱚᱱᱟᱛᱮ ᱟᱹᱞᱤᱧ ᱦᱚᱸ ᱜᱚᱨᱚᱵᱽ ᱞᱤᱧ ᱟᱹᱭᱠᱟᱹᱣᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱟᱹᱰᱤ ᱵᱟᱹᱲᱛᱤ ᱵᱟᱵᱚᱱ ᱡᱤᱞᱤᱧᱟ ᱟᱨ ᱱᱚᱰᱮ ᱫᱷᱟᱨᱟ ᱠᱷᱚᱱ ᱢᱩᱪᱟᱹᱫ ᱠᱚᱣᱟ᱾ ᱥᱟᱱᱟᱢ ᱠᱚ ᱢᱩᱪᱟᱹᱫ ᱨᱮ ᱟᱹᱞᱤᱧ ᱥᱮᱫ ᱠᱷᱚᱱ ᱡᱚᱦᱟᱨ ᱜᱮ᱾